ᱥᱟᱱᱟᱢ ᱠᱚ ᱡᱤᱥᱩ ᱢᱟᱨᱟᱝ ᱯᱨᱚᱵᱷᱩ ᱡᱤᱥᱩ ᱢᱟᱹᱥᱤ ᱧᱩᱛᱩᱢ ᱛᱮ ᱢᱚᱡᱽ ᱜᱮ ᱱᱟᱯᱟᱭ ᱜᱮ ᱢᱮᱱᱟᱜ ᱵᱚᱱᱟ᱾ ᱮᱱᱛᱮᱫ ᱯᱨᱚᱵᱷᱩ ᱡᱤᱥᱩ ᱢᱟᱹᱥᱤ ᱫᱚ ᱜᱚᱴᱟ ᱧᱤᱫᱟᱹᱭ ᱦᱚᱵᱚᱨ ᱜᱩᱸᱜᱩᱫ ᱞᱮᱫ ᱵᱚᱱᱟ ᱟᱨ ᱢᱚᱡᱽ ᱜᱮ ᱡᱤᱨᱟᱹᱣ ᱡᱟᱹᱯᱤᱫ ᱠᱚ ᱮᱢᱟᱜ ᱵᱚᱱ ᱛᱟᱦᱮᱸ ᱠᱟᱱᱟ᱾ ᱟᱨ ᱛᱮᱦᱮᱧ ᱢᱤᱫᱴᱮᱱ ᱱᱚᱣᱟ ᱢᱟᱨᱥᱟᱞ ᱢᱚᱡᱽ ᱫᱤᱱᱮ ᱧᱮᱞ ᱛᱤᱭᱳᱜ ᱦᱚᱪᱚ ᱟᱠᱟᱫ ᱵᱚᱱ᱾ ᱱᱚᱣᱟ ᱢᱟᱨᱥᱟᱞ ᱟᱨ ᱫᱤᱱ ᱠᱚᱨᱮ ᱫᱮᱞᱟ ᱩᱱᱤ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱵᱚᱱ ᱥᱟᱨᱦᱟᱣᱮᱭᱟ᱾ ᱮᱱᱛᱮᱫ ᱱᱟᱣᱟ ᱫᱟᱲᱮ, ᱱᱟᱣᱟ ᱵᱷᱚᱨᱫᱟᱱ, ᱱᱟᱣᱟ ᱜᱚᱲᱚ, ᱱᱟᱣᱟ ᱟᱥᱤᱥ ᱟᱨ ᱯᱮᱭᱟᱨ ᱯᱨᱚᱵᱷᱩ ᱡᱤᱥᱩ ᱢᱟᱹᱥᱤᱭᱮ ᱮᱢ ᱟᱠᱟᱫ ᱵᱚᱱ, ᱚᱱᱟ ᱞᱟᱹᱜᱤᱫ ᱛᱮ ᱩᱱᱤ ᱤᱥᱥᱚᱨ ᱜᱮᱵᱚᱱ ᱥᱟᱨᱦᱟᱣᱮᱭᱟ᱾ ᱫᱮᱞᱟ ᱚᱱᱛᱚᱨ ᱵᱷᱤᱛᱨᱤ ᱠᱷᱚᱱ ᱯᱨᱚᱵᱷᱩ ᱡᱤᱥᱩ ᱢᱟᱹᱥᱤ ᱵᱚᱱ ᱦᱚᱦᱚᱣᱟᱭᱟ, ᱛᱟᱠᱤ ᱯᱨᱚᱵᱷᱩ ᱟᱵᱚ ᱵᱟᱹᱲᱛᱤᱭᱮ ᱵᱷᱚᱨ ᱟᱨᱮ ᱜᱚᱲᱚ ᱟᱵᱚᱱ ᱢᱟ᱾ ᱟᱫᱚ ᱫᱮᱞᱟ ᱢᱟᱲᱟᱝ ᱨᱮ ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢᱟ, ᱤᱱᱟᱹ ᱠᱟᱛᱮᱫ ᱟᱫᱚ ᱵᱚᱱ ᱠᱚᱭ ᱡᱚᱝᱟ᱾ ᱱᱚᱰᱮᱭ ᱢᱮᱱᱮᱫ ᱠᱟᱱᱟ, ᱵᱟᱝ ᱡᱚᱜ ᱞᱚᱣᱟ ᱫᱟᱨᱮ᱾ ᱫᱚᱥᱟᱨ ᱦᱤᱞᱳᱜ ᱵᱮᱛᱷᱟᱱᱤᱭᱟᱹ ᱠᱷᱚᱱ ᱠᱚ ᱩᱰᱩᱠ ᱪᱟᱞᱟᱜ ᱡᱚᱠᱷᱮᱡ ᱡᱤᱥᱩ ᱫᱚ ᱨᱮᱸᱜᱮᱡ ᱠᱮᱫᱮᱭᱟ᱾ ᱥᱟᱺᱜᱤᱧ ᱠᱷᱚᱱ ᱢᱤᱫᱴᱮᱱ ᱥᱟᱠᱟᱢᱟᱱᱟᱜ ᱞᱚᱣᱟ ᱫᱟᱨᱮᱭᱮ ᱧᱮᱞ ᱧᱟᱢ ᱠᱮᱫ ᱛᱮ ᱩᱱᱤ ᱫᱚ ᱚᱱᱟ ᱴᱷᱮᱱᱮ ᱥᱮᱱ ᱥᱩᱨ ᱮᱱᱟ, ᱯᱟᱥᱮᱡ ᱚᱱᱟᱨᱮ ᱡᱚ ᱛᱟᱹᱱᱤᱡ ᱮ ᱧᱟᱢ᱾ ᱢᱮᱱᱠᱷᱟᱱ ᱚᱱᱟ ᱴᱷᱮᱱ ᱥᱮᱴᱮᱨ ᱠᱟᱛᱮ ᱥᱟᱠᱟᱢ ᱠᱚ ᱪᱷᱟᱰᱟ ᱩᱱᱤ ᱫᱚ ᱪᱮᱫ ᱦᱚᱸ ᱵᱟᱭ ᱧᱟᱢ ᱞᱮᱜᱼᱟ᱾ ᱮᱱᱛᱮ ᱞᱚᱣᱟ ᱡᱚ ᱚᱠᱛᱮ ᱫᱚ ᱵᱟᱝ ᱛᱟᱦᱮᱸ ᱠᱟᱱᱟ᱾ ᱠᱷᱟᱱ ᱩᱱᱤ ᱫᱚ ᱞᱚᱣᱟ ᱫᱟᱨᱮᱭᱮ ᱢᱮᱛᱟᱫᱼᱟ, "ᱟᱢ ᱴᱷᱮᱱ ᱠᱷᱚᱱ ᱫᱚ ᱛᱤᱥ ᱦᱚᱸ ᱚᱠᱚᱭ ᱜᱮ ᱡᱚ ᱟᱞᱚ ᱠᱚ ᱡᱚᱢ ᱧᱟᱢ ᱢᱟ᱾" ᱟᱨ ᱩᱱᱤ ᱨᱮ ᱪᱮᱞᱟ ᱠᱚᱫᱚ ᱩᱱᱤ ᱱᱚᱣᱟ ᱨᱚᱨᱚᱲ ᱠᱚ ᱟᱸᱡᱚᱢ ᱠᱮᱫᱮᱭᱟ᱾ ᱟᱢᱮᱱ᱾ ᱟᱹᱰᱤ ᱢᱚᱡᱽ ᱱᱚᱰᱮ ᱞᱚᱣᱟ ᱫᱟᱨᱮᱭᱮ ᱢᱮᱛᱟᱜ ᱠᱟᱱᱟ᱾ ᱨᱮᱸᱜᱮᱡ ᱞᱮᱫᱮᱭᱟ ᱡᱤᱥᱩ ᱫᱚ᱾ ᱞᱚᱣᱟ ᱫᱟᱨᱮ ᱟᱞᱟᱜᱽ ᱵᱟᱞᱟᱜᱽ ᱥᱟᱠᱟᱢ ᱟᱠᱟᱱ ᱛᱮ ᱧᱮᱞ ᱧᱟᱢ ᱠᱮᱫ ᱟᱨ ᱚᱸᱰᱮᱭᱮ ᱪᱟᱞᱟᱣᱮᱱ᱾ ᱢᱮᱱᱠᱷᱟᱱ ᱞᱚᱣᱟ ᱫᱟᱨᱮ ᱨᱮ ᱡᱚ ᱜᱮ ᱵᱟᱭ ᱧᱟᱢ ᱞᱮᱫᱟ, ᱮᱱᱛᱮᱫ ᱚᱱᱟ ᱡᱚ ᱨᱮᱭᱟᱜ ᱥᱤᱡᱚᱱ ᱵᱟᱝ ᱛᱟᱦᱮᱸ ᱠᱟᱱᱟ᱾ ᱢᱮᱱᱠᱷᱟᱱ ᱡᱤᱥᱩ ᱫᱚ ᱚᱱᱟ ᱞᱚᱣᱟ ᱫᱟᱨᱮᱭ ᱢᱮᱛᱟᱫᱼᱟ, "ᱟᱢ ᱴᱷᱮᱱ ᱠᱷᱚᱱ ᱫᱚ ᱛᱤᱥ ᱦᱚᱸ ᱚᱠᱚᱭ ᱦᱚᱸ ᱱᱚᱣᱟ ᱡᱚ ᱟᱞᱚ ᱠᱚ ᱧᱟᱢ ᱢᱟ᱾" ᱚᱱᱟ ᱨᱚᱨᱚᱲ ᱠᱟᱱ ᱟᱡ ᱨᱮᱱ ᱪᱮᱞᱟ ᱠᱚᱫᱚ ᱡᱤᱥᱩ ᱠᱚ ᱟᱸᱡᱚᱢ ᱠᱮᱫᱮᱭᱟ᱾ ᱫᱩᱞᱟᱹᱲᱤᱭᱟᱹ, ᱡᱤᱥᱩ ᱢᱟᱹᱥᱤ ᱫᱚ ᱨᱮᱸᱜᱮᱡ ᱞᱮᱫᱮᱭᱟ᱾ ᱱᱤᱛ ᱦᱚᱸ ᱨᱮᱸᱜᱮᱡ ᱤᱫᱤ ᱠᱟᱱᱟ ᱟᱨ ᱛᱮᱛᱟᱝ ᱤᱫᱤ ᱠᱟᱱᱟ᱾ ᱠᱟᱹᱭ ᱢᱟᱱᱣᱟ ᱠᱚ ᱪᱤᱠᱟᱹᱛᱮ ᱢᱚᱱ ᱵᱚᱱ ᱟᱹᱪᱩᱨᱟ? ᱠᱟᱹᱭ ᱢᱟᱱᱣᱟ ᱠᱚ ᱪᱤᱠᱟᱹᱛᱮ ᱡᱤᱥᱩ ᱢᱟᱹᱥᱤᱭᱟᱜ ᱨᱮᱸᱜᱮᱡ ᱟᱨ ᱛᱮᱛᱟᱝ ᱵᱚᱱ ᱢᱮᱴᱟᱣ ᱦᱚᱪᱚᱭ ᱛᱟᱭᱟ? ᱩᱱᱤ ᱫᱚ ᱨᱮᱸᱜᱮᱡ ᱟᱨ ᱛᱮᱛᱟᱝ ᱱᱚᱣᱟ ᱛᱮ ᱢᱮᱴᱟᱜ ᱛᱟᱭᱟ, ᱛᱤᱱᱨᱮ ᱟᱵᱚ ᱠᱟᱹᱭ ᱠᱷᱚᱱ ᱵᱚᱱ ᱥᱟᱦᱟᱲᱚᱜ ᱟᱨ ᱩᱱᱤ ᱥᱮᱫ ᱢᱚᱱ ᱵᱚᱱ ᱟᱹᱪᱩᱨ, ᱛᱚᱵᱮ ᱜᱮ ᱨᱮᱸᱜᱮᱡ ᱟᱨ ᱛᱮᱛᱟᱝ ᱡᱤᱥᱩᱣᱟᱜ ᱫᱚ ᱢᱮᱴᱟᱜ ᱛᱟᱭᱟ᱾ ᱮᱱᱛᱮᱫ ᱥᱮᱨᱮᱧ ᱨᱮᱭ ᱢᱮᱱᱮᱫ ᱠᱟᱱᱟ, "ᱛᱮᱛᱟᱝᱮᱫ ᱢᱮ ᱡᱤᱥᱩ, ᱪᱮᱫ ᱤᱧ ᱪᱤᱠᱟᱹᱭᱟ? ᱢᱚᱱᱤᱧ ᱟᱹᱪᱩᱨ ᱛᱤᱧᱟᱹ ᱠᱟᱹᱭ ᱠᱷᱚᱱ, ᱛᱚᱵᱮ ᱟᱹᱱᱤᱡ ᱜᱮ ᱛᱮᱛᱟᱝ ᱢᱟᱨᱟᱜ ᱛᱟᱢᱟ᱾" ᱛᱮᱦᱮᱧ ᱟᱵᱚ ᱡᱩᱫᱤ ᱢᱚᱱ ᱵᱟᱵᱚ ᱟᱹᱪᱩᱨᱟ, ᱩᱱ ᱦᱟᱹᱵᱤᱡ ᱡᱤᱥᱩ ᱢᱟᱹᱥᱤᱭᱟᱜ ᱨᱮᱸᱜᱮᱡ ᱟᱨ ᱛᱮᱛᱟᱝ ᱫᱚ ᱵᱟᱝ ᱪᱟᱵᱟᱜᱼᱟ᱾ ᱚᱱᱟᱛᱮ ᱟᱵᱚ ᱥᱟᱱᱟᱢ ᱠᱚ ᱢᱚᱱ ᱟᱹᱪᱩᱨ ᱞᱮᱠ ᱠᱟᱱᱟ᱾ ᱯᱨᱚᱵᱷᱩ ᱡᱤᱥᱩ ᱢᱟᱹᱥᱤ ᱥᱮᱫ ᱟᱵᱚᱣᱟᱜ ᱢᱚᱱᱮ ᱤᱫᱤ ᱞᱮᱠ ᱠᱟᱱᱟ᱾ ᱯᱨᱚᱵᱷᱩ ᱡᱤᱥᱩ ᱢᱟᱹᱥᱤ ᱜᱮ ᱟᱵᱚᱣᱟᱜ ᱠᱟᱹᱭ ᱠᱚᱭ ᱤᱠᱟᱹᱭᱟ᱾ ᱟᱵᱚᱣᱟᱜ ᱨᱩᱣᱟᱹ ᱦᱟᱹᱥᱩ, ᱦᱟᱢᱟᱞ ᱵᱚᱡᱷᱟ, ᱫᱩᱠ ᱠᱚᱥᱴᱚ, ᱢᱩᱥᱠᱤᱞ ᱢᱩᱦᱤᱱ, ᱮᱢᱟᱱ ᱛᱮᱭᱟᱜ ᱵᱟᱹᱲᱤᱡᱟᱜ ᱡᱤᱥᱩ ᱜᱮ ᱪᱟᱵᱟᱭ ᱛᱟᱵᱚᱱᱟ᱾ ᱚᱱᱟᱛᱮ ᱡᱤᱥᱩ ᱢᱟᱹᱥᱤ ᱜᱮ ᱥᱟᱨᱦᱟᱣᱤ ᱞᱮᱠ ᱠᱟᱱ ᱛᱟᱵᱚᱱᱟ᱾ ᱡᱤᱥᱩ ᱢᱟᱹᱥᱤ ᱴᱷᱮᱱ ᱠᱚᱭ ᱡᱚᱝ ᱵᱤᱱᱛᱤ ᱞᱮᱠ ᱠᱟᱱ ᱛᱟᱵᱚᱱᱟ᱾ ᱡᱤᱥᱩ ᱢᱟᱹᱥᱤ ᱜᱮ ᱟᱵᱚᱣᱟᱜ ᱢᱚᱱᱮ ᱛᱟᱞᱟ ᱨᱮᱱ ᱢᱟᱹᱥᱤ ᱠᱟᱱᱟᱭ, ᱨᱟᱡᱟ ᱠᱟᱱᱟᱭ᱾ ᱚᱱᱟᱛᱮ ᱩᱱᱤ ᱴᱷᱮᱱ ᱥᱮᱛᱟᱜ ᱟᱹᱭᱩᱵ ᱠᱚᱭ ᱡᱚᱝ ᱢᱮ᱾ ᱚᱱᱟᱛᱮ ᱱᱤᱛᱚᱜ ᱦᱚᱸ ᱟᱵᱚ ᱫᱚ ᱱᱚᱜᱼᱚᱭ ᱞᱟᱭᱤᱵᱷ ᱨᱮ ᱥᱮᱛᱟᱜ ᱨᱮᱧ ᱡᱚᱲᱟᱣ ᱟᱠᱟᱫ ᱵᱚᱱᱟ᱾ ᱱᱚᱣᱟ ᱥᱮᱛᱟᱜ ᱠᱚᱭ ᱡᱚᱝ ᱵᱤᱱᱛᱤ ᱨᱮ ᱛᱤᱱᱟᱹᱜ ᱵᱚᱱ ᱥᱮᱬᱟᱜ ᱠᱟᱱ, ᱥᱟᱱᱟᱢ ᱠᱚ ᱯᱨᱚᱵᱷᱩ ᱡᱤᱥᱩ ᱢᱟᱹᱥᱤᱭᱮ ᱵᱷᱚᱨ ᱵᱚᱱ ᱠᱟᱱᱟ᱾ ᱥᱟᱱᱟᱢ ᱠᱚ ᱯᱨᱚᱵᱷᱩ ᱡᱤᱥᱩ ᱢᱟᱹᱥᱤᱭᱮ ᱫᱩᱞᱟᱹᱲᱮᱫ ᱵᱚᱱ ᱠᱟᱱᱟ᱾ ᱥᱟᱱᱟᱢ ᱠᱚ ᱯᱨᱚᱵᱷᱩ ᱡᱤᱥᱩ ᱢᱟᱹᱥᱤᱭᱮ ᱜᱚᱲᱚ ᱟᱵᱚᱱ ᱠᱟᱱᱟ᱾ ᱚᱱᱟᱛᱮ ᱟᱢᱟᱜ ᱚᱱᱛᱚᱨ ᱨᱮ ᱯᱨᱚᱵᱷᱩ ᱡᱤᱥᱩ ᱢᱟᱹᱥᱤ ᱦᱚᱦᱚᱣᱟᱭ ᱢᱮ᱾ ᱫᱷᱟᱹᱨᱛᱤ ᱴᱩᱰᱟᱹᱝ ᱨᱮ ᱯᱨᱚᱵᱷᱩ ᱡᱤᱥᱩ ᱢᱟᱹᱥᱤ ᱥᱚᱸᱜᱮ ᱪᱟᱞᱟᱜ ᱢᱮ᱾ ᱩᱱᱤᱭᱟᱜ ᱦᱩᱠᱩᱢ ᱠᱚ ᱵᱟᱲᱮ ᱫᱤᱥᱟᱹᱭ ᱛᱟᱭ ᱢᱮ᱾ ᱩᱱᱤ ᱟᱢᱮ ᱵᱷᱚᱨ ᱟᱢᱟ᱾ ᱯᱨᱚᱵᱷᱩ ᱡᱤᱥᱩ ᱢᱟᱹᱥᱤ ᱠᱟᱱ ᱜᱮᱭᱟᱭ ᱟᱵᱚᱨᱮᱱ ᱵᱟᱵᱟᱧᱪᱟᱣᱤᱡ᱾ ᱩᱱᱤ ᱪᱷᱟᱰᱟ ᱟᱨ ᱮᱴᱟᱜ ᱤᱥᱥᱚᱨ ᱢᱟ ᱵᱟᱹᱱᱩᱜ ᱠᱚᱛᱟ ᱵᱚᱱ᱾ ᱯᱟᱹᱛᱭᱟᱹᱣ, ᱵᱷᱚᱨᱥᱟ, ᱵᱤᱥᱣᱟᱹᱥ ᱩᱱᱤ ᱴᱷᱮᱱ ᱵᱚᱱ ᱫᱚᱦᱚ ᱟᱠᱟᱫᱟ᱾ ᱩᱱᱤ ᱜᱮ ᱟᱵᱚᱣᱟᱜ ᱡᱚᱛᱚᱣᱟᱜ ᱮ ᱪᱤᱠᱟᱹ ᱟᱵᱚᱱ ᱠᱟᱱᱟ᱾ ᱩᱱᱤ ᱜᱮ ᱟᱵᱚᱭᱮ ᱡᱚᱜᱟᱲ ᱡᱚᱛᱚᱱᱮᱫ ᱵᱚᱱ ᱠᱟᱱᱟ᱾ ᱩᱱᱤ ᱜᱮ ᱟᱵᱚ ᱜᱚᱲᱚ ᱥᱚᱯᱚᱦᱚᱫ ᱵᱚᱨᱫᱟᱱᱮ ᱮᱢᱟ ᱵᱚᱱ ᱠᱟᱱᱟ᱾ ᱢᱮᱱᱫᱟᱭ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚᱧ ᱤᱧ ᱠᱟᱱ ᱜᱮᱭᱟ᱾ ᱤᱧ ᱵᱟᱝᱠᱷᱟᱱ ᱵᱟᱵᱟ ᱴᱷᱮᱱ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾" ᱩᱱᱤ ᱠᱟᱱ ᱜᱮᱭᱟᱭ ᱥᱟᱹᱨᱤᱭᱟᱜ ᱛᱮᱫ ᱫᱚ᱾ ᱚᱱᱟᱛᱮ ᱯᱨᱚᱵᱷᱩ ᱡᱤᱥᱩ ᱢᱟᱹᱥᱤ ᱨᱮ ᱟᱵᱚᱣᱟᱜ ᱵᱤᱥᱣᱟᱹᱥ ᱵᱷᱚᱨᱥᱟ ᱵᱚᱱ ᱫᱚᱦᱚᱭᱮᱫ ᱠᱟᱱᱟ᱾ ᱚᱱᱟᱛᱮ ᱡᱟᱣᱜᱮ ᱵᱟᱭᱵᱮᱞ ᱠᱟᱛᱷᱟ ᱵᱚᱱ ᱯᱟᱲᱦᱟᱣ ᱫᱟ ᱟᱨ ᱵᱚᱱ ᱜᱟᱱᱰᱚᱱ ᱫᱟ ᱟᱨ ᱩᱱᱤ ᱯᱨᱚᱵᱷᱩ ᱡᱤᱥᱩ ᱢᱟᱹᱥᱤ ᱵᱚᱱ ᱥᱟᱨᱦᱟᱣ ᱤᱫᱤ ᱠᱟᱱᱟ᱾ ᱢᱤᱫ ᱮᱴᱟᱜ ᱠᱚᱵᱚᱱ ᱫᱩᱞᱟᱹᱲᱮᱫ ᱠᱚ ᱠᱟᱱᱟ, ᱢᱤᱫ ᱮᱴᱟᱜ ᱠᱚᱵᱚᱱ ᱤᱠᱟᱹᱭᱮᱫ ᱠᱚᱣᱟ᱾ ᱟᱵᱚ ᱦᱚᱸ ᱯᱨᱚᱵᱷᱩ ᱡᱤᱥᱩ ᱢᱟᱹᱥᱤ ᱤᱠᱟᱹ ᱵᱚᱱᱟ᱾ ᱯᱨᱚᱵᱷᱩ ᱡᱤᱥᱩ ᱢᱟᱹᱥᱤ ᱨᱮ ᱚᱠᱟ ᱫᱟᱭᱟ ᱢᱮᱱᱟᱜ, ᱚᱱᱟ ᱫᱟᱭᱟ ᱛᱮᱦᱮᱧ ᱟᱵᱚ ᱦᱚᱸᱭ ᱮᱢᱟᱵᱚᱱ ᱠᱟᱱᱟ᱾ ᱟᱵᱚᱣᱟᱜ ᱚᱱᱛᱚᱨ ᱛᱟᱞᱟ ᱨᱮᱱ ᱢᱟᱹᱞᱤᱠ ᱠᱟᱱᱟᱭ, ᱟᱵᱚᱨᱮᱱ ᱵᱟᱵᱟᱧᱪᱟᱣᱮᱫ ᱡᱤᱥᱩ ᱠᱟᱱᱟᱭ᱾ ᱚᱱᱟ ᱞᱟᱹᱜᱤᱫ ᱛᱮ ᱩᱱᱤ ᱯᱨᱚᱵᱷᱩ ᱡᱤᱥᱩ ᱢᱟᱹᱥᱤ ᱟᱵᱚ ᱵᱚᱱ ᱥᱟᱨᱦᱟᱣ ᱤᱫᱤ ᱠᱟᱱᱟ᱾ ᱦᱮᱸ ᱫᱮᱞᱟ, ᱩᱱᱤ ᱯᱨᱚᱵᱷᱩ ᱡᱤᱥᱩ ᱴᱷᱮᱱ ᱜᱮᱵᱚᱱ ᱠᱚᱭ ᱡᱚᱝᱟ᱾ ᱦᱮᱸ ᱫᱮᱞᱟ, ᱩᱱᱤ ᱯᱨᱚᱵᱷᱩ ᱡᱤᱥᱩ ᱢᱟᱹᱥᱤ ᱴᱷᱮᱱ ᱜᱮᱵᱚᱱ ᱵᱤᱱᱛᱤᱭᱟ᱾ ᱦᱮᱸ ᱫᱮᱞᱟ, ᱩᱱᱤ ᱯᱨᱚᱵᱷᱩ ᱡᱤᱥᱩ ᱢᱟᱹᱥᱤ ᱜᱮᱵᱚᱱ ᱥᱟᱨᱦᱟᱣᱮᱭᱟ᱾ ᱦᱮᱸ ᱫᱮᱞᱟ, ᱩᱱᱤ ᱯᱨᱚᱵᱷᱩ ᱡᱤᱥᱩ ᱢᱟᱹᱥᱤ ᱜᱮᱵᱚᱱ ᱚᱬᱦᱮᱭᱟ᱾ ᱮᱱᱛᱮᱫ ᱩᱱᱤ ᱜᱮ ᱟᱵᱚ ᱥᱟᱱᱟᱢ ᱠᱚ ᱪᱮᱛᱟᱱ ᱨᱮ ᱫᱟᱭᱟ ᱢᱟᱭᱟ ᱢᱮᱱᱟᱜ ᱛᱟᱭᱟ᱾ ᱩᱱᱤ ᱜᱮ ᱟᱵᱚᱭᱮ ᱜᱚᱲᱚ ᱟᱵᱚᱱᱟ, ᱩᱱᱤ ᱜᱮ ᱟᱵᱚᱭᱮ ᱥᱩᱛᱩᱜ ᱵᱚᱱᱟ᱾ ᱟᱫᱚ ᱚᱱᱟᱛᱮ ᱫᱩᱞᱟᱹᱲᱤᱭᱟᱹ, ᱫᱮᱞᱟ ᱰᱷᱮᱨ ᱵᱟᱝ ᱨᱚᱲ ᱠᱟᱛᱮ ᱠᱚᱭ ᱡᱚᱝ ᱥᱮᱫ ᱵᱚᱱ ᱪᱟᱞᱟᱜ ᱠᱟᱱᱟ᱾ ᱫᱮᱞᱟ ᱡᱚᱛᱚ ᱦᱚᱲ ᱢᱮᱫ ᱠᱚᱵᱚᱱ ᱡᱟᱹᱯᱤᱫᱟ ᱟᱨ ᱵᱚᱱ ᱠᱚᱭ ᱡᱚᱝᱟ᱾ ᱫᱮᱞᱟ ᱡᱚᱛᱚ ᱠᱚ᱾ ᱥᱚᱱᱚᱛ ᱥᱮᱨᱢᱟ ᱵᱟᱵᱟ, ᱥᱟᱨᱦᱟᱣ ᱟᱨᱤᱧ ᱜᱩᱱ ᱢᱟᱱᱟᱣ ᱡᱚᱦᱟᱨᱟᱢ ᱠᱟᱱᱟ᱾ ᱯᱨᱚᱵᱷᱩ ᱡᱤᱥᱩ, ᱟᱢ ᱫᱚ ᱜᱚᱴᱟ ᱧᱤᱫᱟᱹᱢ ᱦᱚᱵᱚᱨ ᱟᱨᱮᱢ ᱜᱚᱸᱜᱚᱜ ᱞᱮᱫ ᱞᱮᱭᱟ᱾ ᱢᱚᱡᱽ ᱜᱮᱢ ᱡᱤᱨᱟᱹᱣ ᱡᱟᱹᱯᱤᱫ ᱠᱚᱢ ᱮᱢᱟᱣᱟᱫ ᱞᱮ ᱛᱟᱦᱮᱱᱟ᱾ ᱵᱟᱹᱲᱤᱡ ᱠᱩᱠᱢᱩ ᱠᱚ ᱠᱷᱚᱱᱮᱢ ᱵᱟᱧᱪᱟᱣ ᱠᱮᱫ ᱞᱮᱭᱟ᱾ ᱱᱟᱣᱟ ᱫᱤᱱ ᱟᱨ ᱢᱚᱡᱽ ᱢᱟᱨᱥᱟᱞᱮᱢ ᱧᱮᱞ ᱛᱤᱭᱟᱹᱜ ᱦᱚᱪᱚ ᱠᱮᱫ ᱞᱮᱭᱟ᱾ ᱱᱚᱣᱟ ᱫᱤᱱ ᱟᱨ ᱢᱟᱨᱥᱟᱞ ᱠᱚᱨᱮ ᱟᱞᱮ ᱫᱚ ᱟᱢ ᱞᱮ ᱥᱟᱨᱦᱟᱣᱮᱫ ᱢᱮᱭᱟ, ᱯᱨᱚᱵᱷᱩ ᱡᱤᱥᱩ᱾ ᱯᱨᱚᱵᱷᱩ ᱡᱤᱥᱩ, ᱱᱟᱣᱟ ᱦᱩᱫᱤᱥ, ᱱᱟᱣᱟ ᱫᱟᱲᱮ, ᱱᱟᱣᱟ ᱵᱷᱚᱨᱫᱟᱱ ᱛᱮ ᱯᱮᱨᱮᱡ ᱞᱮᱢ᱾ ᱟᱨ ᱯᱨᱚᱵᱷᱩ ᱡᱤᱥᱩ, ᱛᱮᱦᱮᱧᱟᱜ ᱫᱤᱱ ᱠᱚᱨᱮ ᱟᱢ ᱜᱮ ᱪᱟᱞᱟᱣ ᱵᱟᱱᱟᱣ ᱞᱮᱢ᱾ ᱟᱢ ᱜᱮ ᱜᱚᱲᱚ ᱟᱨ ᱵᱷᱚᱨᱫᱟᱱ ᱛᱮ ᱯᱮᱨᱮᱡ ᱞᱮᱢ᱾ ᱯᱨᱚᱵᱷᱩ ᱡᱤᱥᱩ, ᱦᱚᱲᱢᱚ ᱨᱮ ᱢᱚᱡᱽ ᱟᱹᱭᱠᱟᱹᱣ ᱦᱚᱪᱚ ᱞᱮᱢ᱾ ᱦᱚᱲᱢᱚ ᱨᱮᱭᱟᱜ ᱦᱟᱹᱥᱩ, ᱞᱟᱸᱜᱟ, ᱠᱚᱢᱡᱳᱨ ᱟᱨ ᱥᱟᱱᱟᱢ ᱴᱮᱱᱥᱚᱱ ᱠᱚ ᱟᱢ ᱪᱟᱵᱟᱭ ᱢᱮ ᱟᱨ ᱢᱚᱡᱽ ᱜᱮ ᱵᱟᱲᱮ ᱫᱚᱦᱚ ᱞᱮᱢ᱾ ᱯᱨᱚᱵᱷᱩ ᱡᱤᱥᱩ, ᱚᱱᱟ ᱛᱮᱜᱮ ᱤᱧ ᱟᱢ ᱴᱷᱮᱱᱤᱧ ᱠᱚᱭ ᱡᱚᱝ ᱫᱟ, ᱡᱮᱢᱚᱱ ᱟᱢ ᱴᱷᱮᱱ ᱠᱷᱚᱱ ᱜᱚᱲᱚ ᱟᱨ ᱵᱷᱚᱨᱫᱟᱱ ᱠᱚᱢ ᱮᱢᱟᱣᱟᱞᱮ᱾ ᱯᱨᱚᱵᱷᱩ ᱡᱤᱥᱩ, ᱡᱟᱣᱜᱮ ᱤᱧ ᱫᱚᱧ ᱠᱚᱭ ᱡᱚᱝ ᱵᱤᱱᱛᱤᱭᱟ, ᱡᱮᱢᱚᱱ ᱯᱨᱚᱵᱷᱩ ᱟᱢᱟᱜ ᱫᱩᱞᱟᱹᱲ ᱞᱮ ᱧᱟᱢ᱾ ᱯᱨᱚᱵᱷᱩ ᱡᱤᱥᱩ, ᱟᱞᱮ ᱫᱚ ᱠᱟᱹᱭ ᱠᱩᱠᱷᱤ ᱠᱷᱚᱱ ᱞᱮ ᱩᱰᱩᱝ ᱠᱟᱱ ᱟᱨ ᱠᱟᱹᱭ ᱫᱷᱟᱹᱨᱛᱤ ᱨᱮᱜᱮ ᱢᱮᱱᱟᱜ ᱞᱮ ᱟᱨ ᱠᱟᱹᱭ ᱠᱚᱜᱮ ᱞᱮ ᱠᱟᱹᱢᱤᱭᱮᱫ ᱠᱟᱱ᱾ ᱢᱮᱱᱠᱷᱟᱱ ᱯᱨᱚᱵᱷᱩ ᱡᱤᱥᱩ, ᱟᱢ ᱴᱷᱮᱱ ᱠᱟᱹᱭ ᱤᱠᱟᱹᱜ ᱨᱮᱭᱟᱜ ᱮᱠᱛᱤᱭᱟᱹᱨᱤ ᱢᱮᱱᱟᱜᱼᱟ᱾ ᱟᱞᱮᱭᱟᱜ ᱠᱟᱹᱭ ᱠᱚ ᱤᱠᱟᱹᱭ ᱛᱟᱞᱮ ᱢᱮ᱾ ᱟᱨ ᱢᱟ ᱵᱟᱲᱮ ᱟᱢ ᱜᱮ ᱥᱩᱠ ᱥᱟᱱᱛᱤ ᱵᱷᱟᱹᱜᱤ ᱡᱤᱭᱚᱱ ᱮᱢᱟᱣᱟᱞᱮ ᱢᱮ᱾ ᱯᱨᱚᱵᱷᱩ ᱡᱤᱥᱩ ᱟᱨ ᱥᱚᱱᱚᱛ ᱟᱛᱢᱟ ᱵᱷᱚᱨᱫᱟᱱ ᱠᱚᱛᱮ ᱯᱮᱨᱮᱡ ᱞᱮᱢ᱾ ᱯᱨᱚᱵᱷᱩ ᱡᱤᱥᱩ ᱟᱨ ᱜᱤᱫᱽᱨᱟᱹ ᱠᱚ ᱚᱞ ᱯᱟᱲᱦᱟᱜ ᱠᱟᱱ ᱥᱟᱱᱟᱢ ᱜᱤᱫᱽᱨᱟᱹ ᱠᱚ ᱵᱟᱲᱮ ᱵᱷᱚᱨ ᱠᱚᱢᱮ᱾ ᱚᱞᱚᱜ ᱨᱮ ᱯᱟᱲᱦᱟᱜ ᱨᱮ ᱜᱚᱲᱚ ᱟᱠᱚ ᱢᱮ᱾ ᱢᱚᱡᱽ ᱚᱞ ᱯᱟᱲᱦᱟᱜ ᱛᱮ ᱯᱩᱨᱩᱱ ᱟᱨ ᱛᱤᱨᱯᱤᱛ ᱠᱚᱢ᱾ ᱯᱨᱚᱵᱷᱩ ᱡᱤᱥᱩ, ᱡᱩᱣᱟᱹᱱ ᱠᱚᱲᱟ ᱠᱩᱲᱤ ᱠᱚ ᱵᱷᱚᱨ ᱟᱠᱚ ᱢᱮ, ᱟᱹᱣᱲᱤ ᱜᱮ ᱡᱮᱢᱚᱱ ᱦᱟᱱᱛᱮ ᱱᱟᱛᱮ ᱵᱟᱝ ᱠᱟᱛᱮᱫ ᱟᱢᱟᱜ ᱠᱟᱛᱷᱟ ᱥᱮᱫ ᱠᱚ ᱢᱚᱱᱮᱭᱟ ᱟᱨ ᱢᱚᱡᱽ ᱡᱤᱭᱚᱱ ᱠᱚ ᱠᱷᱮᱢᱟᱣ᱾ ᱯᱨᱚᱵᱷᱩ ᱡᱤᱥᱩ ᱢᱟᱹᱥᱤ, ᱱᱟᱯᱟᱭ ᱡᱤᱭᱚᱱ ᱠᱚ ᱠᱷᱮᱢᱟᱣ᱾ ᱯᱨᱚᱵᱷᱩ ᱡᱤᱥᱩ, ᱚᱱᱟ ᱞᱟᱹᱜᱤᱫ ᱦᱚᱸᱧ ᱠᱚᱭ ᱡᱚᱝ ᱫᱟ᱾ ᱡᱤᱥᱩ ᱢᱟᱹᱥᱤ, ᱟᱹᱰᱤ ᱩᱛᱟᱹᱨ ᱦᱚᱲ ᱠᱚ ᱨᱩᱣᱟᱹ ᱦᱟᱹᱥᱩ ᱠᱟᱛᱮ ᱠᱚ ᱡᱟᱹᱵᱩᱱ ᱟᱠᱟᱱ᱾ ᱩᱱᱠᱩ ᱥᱟᱱᱟᱢ ᱠᱚᱦᱚᱸ, ᱮ ᱯᱨᱚᱵᱷᱩ, ᱟᱢ ᱴᱷᱮᱱᱤᱧ ᱡᱤᱢᱟᱹᱭᱮᱫ ᱠᱚᱣᱟ, ᱵᱷᱚᱨ ᱟᱠᱚ ᱢᱮ᱾ ᱟᱢ ᱜᱮ ᱜᱚᱲᱚ ᱟᱠᱚ ᱢᱮ ᱯᱨᱚᱵᱷᱩ ᱡᱤᱥᱩ᱾ ᱩᱱᱠᱩᱣᱟᱜ ᱨᱟᱱ ᱨᱮᱦᱮᱫ ᱠᱚ ᱵᱷᱚᱨ ᱦᱟᱛᱟ ᱠᱚ᱾ ᱚᱱᱟ ᱡᱚᱢ ᱠᱟᱛᱮ ᱢᱚᱡᱽ ᱟᱨ ᱱᱟᱯᱟᱭ ᱠᱚ ᱵᱩᱡᱷᱟᱹᱣ ᱛᱮ ᱟᱨᱦᱚᱸ ᱟᱢ ᱠᱚ ᱥᱟᱨᱦᱟᱣ ᱢᱮ᱾ ᱮ ᱯᱨᱚᱵᱷᱩ, ᱛᱤᱱᱟᱹᱜ ᱫᱚ ᱟᱢ ᱠᱚ ᱵᱟᱰᱟᱭᱮᱫ ᱢᱮ ᱠᱟᱱ ᱠᱚ ᱫᱩᱞᱟᱹᱲ ᱠᱚ᱾ ᱮ ᱯᱨᱚᱵᱷᱩ, ᱛᱤᱱᱟᱹᱜ ᱫᱚ ᱵᱟᱠᱚ ᱵᱟᱰᱟᱭᱮᱫ ᱢᱮ ᱠᱟᱱ ᱠᱚᱦᱚᱸ ᱫᱩᱞᱟᱹᱲ ᱠᱚ᱾ ᱥᱟᱹᱨᱤᱜᱮ ᱯᱨᱚᱵᱷᱩ, ᱡᱚᱛᱚ ᱪᱮᱛᱟᱱ ᱨᱮ ᱟᱢᱟᱜ ᱢᱟᱭᱟ ᱫᱚ ᱢᱮᱱᱟᱜᱼᱟ᱾ ᱯᱨᱚᱵᱷᱩ, ᱚᱱᱟ ᱞᱟᱹᱜᱤᱫ ᱛᱮ ᱤᱧ ᱫᱚᱧ ᱠᱚᱭ ᱡᱚᱝ ᱫᱟ ᱱᱚᱰᱮ, ᱡᱮᱢᱚᱱ ᱱᱚᱣᱟ ᱠᱚᱭ ᱡᱚᱝ ᱞᱮᱠᱟᱛᱮ ᱟᱞᱮ ᱥᱟᱱᱟᱢ ᱠᱚᱦᱚᱸᱢ ᱵᱷᱚᱨ ᱟᱞᱮ᱾ ᱟᱞᱮᱭᱟᱜ ᱚᱱᱛᱚᱨ ᱟᱨ ᱟᱛᱢᱟ ᱨᱮ ᱯᱨᱚᱵᱷᱩ ᱟᱢ ᱜᱮ ᱰᱮᱨᱟᱜ ᱢᱮ᱾ ᱟᱢ ᱜᱮ ᱨᱟᱡᱚᱜ ᱢᱮ ᱯᱨᱚᱵᱷᱩ, ᱟᱨ ᱢᱤᱢᱤᱫ ᱠᱟᱹᱢᱤ ᱠᱚ ᱵᱷᱚᱨ ᱛᱟᱞᱮᱢ, ᱢᱤᱢᱤᱫ ᱠᱟᱹᱢᱤ ᱠᱚ ᱵᱷᱚᱨ ᱛᱟᱞᱮᱢ ᱯᱨᱚᱵᱷᱩ, ᱡᱮᱢᱚᱱ ᱡᱚ ᱵᱟᱦᱟᱜ ᱛᱟᱞᱮ᱾ ᱯᱨᱚᱵᱷᱩ ᱡᱤᱥᱩ, ᱦᱟᱢᱟᱞ ᱵᱚᱡᱷᱟ ᱨᱤᱱ ᱠᱟᱨᱡᱟ ᱠᱚ ᱥᱟᱱᱟᱢ ᱫᱚ ᱚᱪᱚᱜ ᱜᱤᱰᱤ ᱠᱟᱜ ᱢᱮ᱾ ᱯᱨᱚᱵᱷᱩ ᱡᱤᱥᱩ, ᱚᱱᱟ ᱞᱟᱹᱜᱤᱫ ᱛᱮ ᱟᱢ ᱜᱤᱧ ᱥᱟᱨᱦᱟᱣᱮᱫ ᱢᱮ ᱠᱟᱱᱟ᱾ ᱮ ᱵᱟᱵᱟ, ᱥᱟᱱᱟᱢ ᱠᱚᱣᱟᱜ ᱜᱚᱲᱚ ᱫᱚ ᱟᱢ ᱜᱮ ᱮᱢᱟᱣᱟᱞᱮ ᱢᱮ᱾ ᱯᱨᱚᱵᱷᱩ, ᱟᱢᱟᱜ ᱠᱟᱛᱷᱟ ᱠᱚ ᱵᱷᱟᱜᱮ ᱞᱮᱠᱟᱛᱮ ᱪᱮᱫ ᱞᱟᱹᱜᱤᱫ ᱟᱨ ᱵᱟᱰᱟᱭ ᱞᱟᱹᱜᱤᱫ ᱫᱟᱲᱮ ᱮᱢᱟᱣᱟᱞᱮ ᱢᱮ᱾ ᱯᱨᱚᱵᱷᱩ ᱡᱤᱥᱩ, ᱟᱢᱟᱜ ᱠᱟᱛᱷᱟ ᱠᱚᱞᱮ ᱫᱚᱦᱚ ᱫᱟᱲᱮᱭᱟᱜ ᱟᱨ ᱞᱮ ᱢᱟᱱᱟᱣ ᱵᱟᱛᱟᱣ ᱫᱟᱲᱮᱭᱟᱜ, ᱚᱱᱠᱟᱱᱟᱜ ᱵᱚᱨᱫᱟᱱ ᱠᱚ, ᱮ ᱯᱨᱚᱵᱷᱩ ᱡᱤᱥᱩ, ᱫᱮᱞᱟ ᱟᱢ ᱜᱮ ᱮᱢᱟᱣᱟᱞᱮ ᱢᱮ᱾ ᱟᱞᱮ ᱫᱚ ᱱᱤᱡᱚᱨ ᱢᱟᱱᱣᱟ ᱯᱨᱚᱵᱷᱩ, ᱪᱮᱫ ᱦᱚᱸ ᱟᱢ ᱵᱮᱜᱚᱨ ᱛᱮᱫᱚ ᱚᱦᱚ ᱜᱮᱞᱮ ᱪᱤᱠᱟᱹ ᱫᱟᱲᱮ ᱠᱮᱭᱟ᱾ ᱚᱱᱟ ᱤᱭᱟᱹᱛᱮ ᱯᱨᱚᱵᱷᱩ, ᱤᱧ ᱫᱚ ᱥᱮᱛᱟᱜ ᱟᱹᱭᱩᱵ ᱵᱤᱱᱛᱤ ᱟᱨ ᱯᱨᱟᱨᱛᱷᱱᱟᱭᱮᱫ ᱠᱟᱹᱱᱟᱹᱧ, ᱡᱮᱢᱚᱱ ᱡᱤᱥᱩ ᱢᱟᱹᱥᱤᱭᱟᱜ ᱥᱟᱹᱨᱤ ᱵᱚᱨᱫᱟᱱ ᱫᱩᱞᱟᱹᱲ ᱛᱮᱞᱮ ᱯᱮᱨᱮᱡᱚᱜ᱾ ᱦᱮᱸ ᱯᱨᱚᱵᱷᱩ, ᱟᱢᱮᱢ ᱢᱮᱱ ᱞᱮᱠᱷᱟᱡ ᱫᱚ ᱦᱩᱭᱩᱜ ᱜᱮᱭᱟ᱾ ᱟᱞᱮᱭᱟᱜ ᱢᱮᱱ ᱡᱚᱝ ᱞᱮᱠᱟ ᱫᱚ ᱛᱤᱥ ᱜᱮ ᱵᱟᱝ ᱦᱩᱭᱩᱜᱼᱟ ᱯᱨᱚᱵᱷᱩ᱾ ᱯᱨᱚᱵᱷᱩ, ᱟᱫᱚ ᱫᱮᱞᱟ ᱱᱚᱣᱟ ᱞᱟᱭᱤᱵᱷ ᱨᱮ ᱟᱹᱰᱤ ᱩᱛᱟᱹᱨ ᱦᱚᱲ ᱠᱚ ᱡᱚᱲᱟᱜ ᱠᱟᱱᱟ ᱟᱨ ᱱᱚᱣᱟ ᱞᱟᱭᱤᱵᱷ ᱠᱚᱠᱚ ᱧᱮᱞᱮᱫ ᱠᱟᱱ᱾ ᱮ ᱯᱨᱚᱵᱷᱩ, ᱩᱱᱠᱩ ᱠᱚᱦᱚᱸ ᱟᱢᱜᱮ ᱵᱷᱚᱨ ᱠᱚᱢᱮ ᱟᱨ ᱜᱚᱲᱚ ᱠᱚᱢᱮ, ᱩᱱᱠᱩ ᱛᱩᱞᱩᱡ ᱦᱚᱸ ᱟᱢᱜᱮ ᱛᱟᱦᱮᱱᱚᱜ ᱢᱮ᱾ ᱯᱨᱚᱵᱷᱩ, ᱟᱢ ᱫᱚ ᱡᱚᱛᱚ ᱠᱚᱣᱟᱜ ᱚᱱᱛᱚᱨ ᱢᱚᱱᱮᱢ ᱵᱟᱰᱟᱭ ᱜᱮᱭᱟ, ᱪᱮᱫ ᱞᱮ ᱪᱤᱠᱟᱹᱭᱮᱫᱟ ᱢᱮᱱᱛᱮ, ᱪᱮᱫ ᱞᱮ ᱦᱩᱫᱤᱥ ᱜᱟᱱᱰᱚᱱ ᱮᱫᱟ ᱢᱮᱱᱛᱮ᱾ ᱯᱨᱚᱵᱷᱩ, ᱠᱟᱹᱭ ᱫᱚ ᱢᱟ ᱤᱠᱟᱹᱭ ᱛᱟᱞᱮ ᱢᱮ ᱟᱨ ᱫᱩᱯᱩᱞᱟᱹᱲᱚᱜ ᱨᱮᱭᱟᱜ, ᱥᱩᱞᱩᱠᱚᱜ ᱨᱮᱭᱟᱜ ᱫᱟᱲᱮ ᱠᱚᱛᱮ ᱟᱢᱜᱮ ᱯᱮᱨᱮᱡ ᱦᱚᱪᱚ ᱠᱟᱞᱮ ᱢᱮ᱾ ᱯᱨᱚᱵᱷᱩ ᱡᱤᱥᱩ, ᱟᱨ ᱚᱱᱠᱟ ᱜᱮ ᱟᱢᱟᱜ ᱭᱳᱡᱽᱱᱟ ᱨᱮ ᱵᱷᱟᱜᱮ ᱟᱨ ᱢᱚᱡᱽ ᱛᱮᱞᱮ ᱠᱟᱹᱢᱤ ᱛᱮ ᱟᱢᱟᱜ ᱥᱟᱨᱦᱟᱣ ᱟᱨ ᱢᱚᱦᱤᱢᱟ ᱜᱮ ᱵᱟᱲᱮ ᱦᱩᱭᱩᱜ ᱢᱟ᱾ ᱦᱮᱸ ᱢᱟ ᱯᱨᱚᱵᱷᱩ, ᱱᱚᱣᱟ ᱥᱮᱛᱟᱜ ᱢᱚᱨᱱᱤᱝ ᱞᱟᱭᱤᱵᱷ ᱨᱮᱭᱟᱜ ᱠᱚᱭ ᱡᱚᱝ ᱵᱟᱲᱮ ᱟᱸᱡᱚᱢ ᱛᱤᱧ ᱢᱮ᱾ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ᱾ ᱟᱢᱟᱜ ᱛᱮᱛᱟᱝ ᱵᱟᱲᱮ ᱢᱟᱨᱟᱜ ᱛᱟᱢ ᱢᱟ ᱯᱨᱚᱵᱷᱩ, ᱟᱢᱟᱜ ᱪᱷᱟᱴ ᱪᱷᱟᱴ ᱛᱮᱛᱟᱝ ᱢᱟᱨᱟᱜ ᱢᱟ᱾ ᱟᱞᱮᱭᱟᱜ ᱠᱟᱹᱭ ᱠᱚ ᱤᱠᱟᱹᱜ ᱛᱮ ᱟᱞᱮᱭᱟᱜ ᱢᱚᱱ ᱠᱚᱞᱮ ᱟᱹᱪᱩᱨ ᱟᱨ ᱞᱮ ᱥᱟᱨᱦᱟᱣ ᱢᱮ ᱞᱮ᱾ ᱯᱨᱚᱵᱷᱩ, ᱚᱱᱟ ᱞᱟᱹᱜᱤᱫ ᱛᱮ ᱟᱢ ᱜᱮ ᱵᱷᱚᱨ ᱟᱞᱮ ᱢᱮ᱾ ᱟᱞᱮ ᱠᱟᱹᱢᱤ ᱠᱚ ᱪᱮᱛᱟᱱ ᱨᱮ ᱟᱢᱟᱜ ᱫᱩᱞᱟᱹᱲ ᱢᱮᱱᱟᱜ ᱯᱨᱚᱵᱷᱩ᱾ ᱟᱞᱮᱭᱟᱜ ᱚᱱᱛᱚᱨ ᱢᱚᱱᱮ ᱡᱤᱣᱤ ᱨᱟᱲᱮᱡ ᱤᱡ ᱨᱮᱱ ᱡᱤᱥᱩ ᱫᱚ ᱟᱢ ᱠᱟᱱᱟᱭᱮᱢ᱾ ᱮ ᱯᱨᱚᱵᱷᱩ, ᱚᱱᱟ ᱞᱟᱹᱜᱤᱫ ᱛᱮ ᱟᱢ ᱜᱤᱧ ᱥᱟᱨᱦᱟᱣᱮᱫ ᱢᱮ ᱠᱟᱱᱟ᱾ ᱢᱟ ᱦᱤᱡᱩᱜ ᱢᱮ ᱯᱨᱚᱵᱷᱩ ᱟᱨ ᱵᱷᱚᱨ ᱟᱞᱮ ᱢᱮ᱾ ᱢᱟ ᱦᱤᱡᱩᱜ ᱢᱮ ᱯᱨᱚᱵᱷᱩ ᱟᱨ ᱵᱩᱜᱤ ᱞᱮᱢ᱾ ᱟᱢ ᱜᱮ ᱡᱚᱛᱚ ᱠᱚ ᱪᱮᱛᱟᱱ ᱨᱮ ᱫᱟᱭᱟᱜ ᱢᱮ ᱯᱨᱚᱵᱷᱩ᱾ ᱡᱚᱛᱚ ᱠᱚᱣᱟᱜ ᱠᱟᱢ ᱠᱟᱡᱽ ᱯᱨᱚᱵᱷᱩ ᱟᱢ ᱜᱮ ᱯᱩᱨᱟᱹᱣ ᱛᱟᱞᱮ ᱢᱮ᱾ ᱯᱨᱚᱵᱷᱩ, ᱟᱞᱚᱢ ᱟᱲᱟᱜ ᱜᱤᱰᱤ ᱟᱨᱮᱢ ᱵᱟᱹᱜᱤᱭᱟᱞᱮᱭᱟ᱾ ᱟᱞᱮ ᱥᱟᱱᱟᱢ ᱠᱚᱨᱮᱱ ᱢᱟᱹᱞᱤᱠ ᱫᱚ ᱟᱢ ᱠᱟᱱᱟᱢ᱾ ᱟᱞᱮ ᱥᱟᱱᱟᱢ ᱠᱚᱨᱮᱱ ᱵᱟᱵᱟᱧᱪᱟᱣᱤᱡ ᱫᱚ ᱟᱢ ᱠᱟᱱᱟᱢ᱾ ᱟᱞᱮ ᱥᱟᱱᱟᱢ ᱠᱚᱨᱮᱱ ᱵᱷᱚᱨᱫᱟᱱ ᱮᱢᱚᱜᱤᱡ ᱫᱚ ᱟᱢ ᱠᱟᱱᱟᱢ᱾ ᱮ ᱯᱨᱚᱵᱷᱩ, ᱚᱱᱟ ᱞᱟᱹᱜᱤᱫ ᱛᱮ ᱟᱢᱤᱧ ᱥᱟᱨᱦᱟᱣᱮᱫ ᱢᱮ ᱠᱟᱱᱟ᱾ ᱵᱷᱚᱨᱫᱟᱱ ᱟᱨ ᱫᱟᱲᱮ ᱮᱢᱚᱜᱤᱡ ᱨᱮᱱ, ᱥᱟᱱᱛᱤ ᱮᱢᱚᱜᱤᱡ ᱨᱮᱱ ᱨᱟᱡᱟ ᱫᱚ ᱟᱢ ᱠᱟᱱᱟᱭᱮᱢ᱾ ᱡᱤᱥᱩ ᱯᱨᱚᱵᱷᱩ, ᱚᱱᱟ ᱞᱟᱹᱜᱤᱫ ᱛᱮ ᱟᱹᱰᱤ ᱠᱟᱡᱟᱠ ᱜᱮ ᱤᱧ ᱟᱢᱤᱧ ᱥᱟᱨᱦᱟᱣᱮᱫ ᱢᱮ ᱠᱟᱱᱟ᱾ ᱵᱚᱨᱫᱟᱱ ᱮᱢᱟᱞᱮᱢ ᱯᱨᱚᱵᱷᱩ, ᱫᱟᱲᱮ ᱮᱢᱟᱞᱮᱢ ᱯᱨᱚᱵᱷᱩ, ᱟᱨ ᱚᱱᱟ ᱞᱮᱠᱟᱛᱮ ᱟᱢᱟᱜ ᱜᱚᱲᱚ ᱨᱮᱭᱟᱜ ᱫᱟᱱ ᱠᱚᱛᱮ ᱯᱮᱨᱮᱡ ᱞᱮᱢ ᱯᱨᱚᱵᱷᱩ᱾ ᱮ ᱯᱨᱚᱵᱷᱩ, ᱟᱞᱚᱢ ᱟᱲᱟᱜ ᱜᱤᱰᱤ ᱠᱟᱞᱮᱭᱟ᱾ ᱮ ᱯᱨᱚᱵᱷᱩ, ᱟᱢ ᱜᱮ ᱫᱮᱞᱟ ᱵᱷᱚᱨ ᱟᱞᱮ ᱢᱮ᱾ ᱱᱚᱣᱟ ᱫᱷᱟᱹᱨᱛᱤ ᱴᱩᱰᱟᱹᱝ ᱨᱮ ᱟᱢ ᱜᱮ ᱫᱮᱞᱟ ᱥᱩᱛᱩᱜ ᱠᱟᱞᱮ ᱢᱮ ᱯᱨᱚᱵᱷᱩ᱾ ᱥᱟᱱᱟᱢ ᱞᱮᱠᱟᱱ ᱫᱷᱟᱹᱨᱛᱤ ᱨᱮᱭᱟᱜ ᱢᱩᱥᱠᱤᱞ ᱢᱩᱦᱤᱢ ᱠᱚ ᱠᱷᱚᱱ ᱟᱢ ᱵᱟᱧᱪᱟᱣ ᱞᱮᱢ ᱯᱨᱚᱵᱷᱩ᱾ ᱟᱢ ᱵᱟᱧᱪᱟᱣ ᱞᱮᱢ ᱯᱨᱚᱵᱷᱩ ᱟᱨ ᱢᱚᱡᱽ ᱫᱚᱦᱚ ᱞᱮᱢ ᱯᱨᱚᱵᱷᱩ᱾ ᱱᱟᱯᱟᱭ ᱫᱚᱦᱚ ᱞᱮᱢ ᱯᱨᱚᱵᱷᱩ ᱟᱨ ᱜᱚᱲᱚ ᱮᱢᱟᱣᱟᱞᱮ ᱢᱮ ᱯᱨᱚᱵᱷᱩ ᱡᱤᱥᱩ᱾ ᱦᱟᱞᱮᱞᱩᱭᱟ᱾ ᱡᱤᱥᱩ ᱢᱟᱹᱥᱤ, ᱟᱢ ᱜᱮ ᱟᱞᱮᱭᱟᱜ ᱠᱚᱢᱡᱳᱨ ᱟᱨ ᱦᱟᱹᱥᱩ ᱠᱚᱫᱚᱢ ᱪᱟᱵᱟᱭᱟ᱾ ᱟᱞᱮᱭᱟᱜ ᱵᱤᱥᱣᱟᱹᱥ ᱟᱨ ᱵᱷᱚᱨᱥᱟ ᱟᱢ ᱨᱮ ᱢᱮᱱᱟᱜ ᱛᱟᱞᱮᱭᱟ ᱯᱨᱚᱵᱷᱩ᱾ ᱚᱱᱟ ᱞᱟᱹᱜᱤᱫ ᱛᱮ ᱟᱢ ᱴᱷᱮᱱᱤᱧ ᱠᱚᱭ ᱡᱚᱝ ᱫᱟ᱾ ᱮ ᱵᱟᱵᱟ, ᱵᱟᱵᱟ, ᱱᱚᱣᱟ ᱠᱚ ᱠᱚᱭ ᱡᱚᱝ ᱟᱸᱡᱚᱢ ᱢᱮ᱾ ᱵᱟᱵᱟ, ᱱᱚᱣᱟ ᱠᱚ ᱵᱤᱱᱛᱤ ᱯᱨᱟᱨᱛᱷᱱᱟ ᱟᱸᱡᱚᱢ ᱢᱮ᱾ ᱫᱮᱞᱟ ᱦᱤᱡᱩᱜ ᱢᱮ ᱯᱨᱚᱵᱷᱩ, ᱱᱚᱣᱟ ᱥᱮᱛᱟᱜ ᱛᱚᱨᱟ ᱨᱮᱭᱟᱜ ᱠᱚᱭ ᱡᱚᱝ ᱟᱸᱡᱚᱢ ᱛᱤᱧ ᱢᱮ᱾ ᱤᱧ ᱟᱢ ᱨᱮᱱ ᱜᱩᱛᱤᱧ ᱠᱚᱭ ᱡᱚᱝᱮᱫ ᱠᱟᱱ ᱯᱨᱚᱵᱷᱩ, ᱵᱮᱸᱜᱮᱫ ᱟᱹᱧ ᱢᱮ᱾ ᱤᱧ ᱟᱢ ᱨᱮᱱ ᱜᱩᱛᱤ ᱯᱨᱚᱵᱷᱩ, ᱟᱢ ᱜᱮ ᱟᱹᱭᱩᱨ ᱟᱨ ᱥᱩᱛᱩᱜᱤᱧ ᱢᱮ᱾ ᱯᱚᱨᱤᱵᱟᱨ ᱠᱚ, ᱜᱷᱟᱨᱚᱸᱡᱽ ᱠᱚ ᱵᱷᱚᱨᱟᱜ ᱢᱮ, ᱜᱤᱫᱟᱹᱨ ᱯᱤᱫᱟᱹᱨ ᱠᱚ ᱵᱷᱚᱨ ᱟᱠᱚ ᱢᱮ, ᱯᱮᱲᱟ ᱜᱟᱛᱮ ᱠᱚ ᱵᱷᱚᱨ ᱟᱠᱚ ᱢᱮ, ᱟᱨ ᱥᱟᱱᱟᱢ ᱠᱚᱜᱮ ᱯᱨᱚᱵᱷᱩ ᱵᱷᱚᱨ ᱟᱠᱚ ᱢᱮ᱾ ᱡᱤᱥᱩ ᱯᱨᱚᱵᱷᱩ, ᱟᱢ ᱴᱷᱮᱱ ᱤᱧ ᱱᱮᱦᱚᱨᱚᱜ ᱠᱟᱱᱟ᱾ ᱟᱞᱮ ᱫᱚ ᱱᱤᱡᱚᱨ ᱟᱨ ᱞᱮ ᱠᱟᱹᱭ ᱜᱮᱭᱟ ᱯᱨᱚᱵᱷᱩ, ᱟᱨ ᱪᱮᱫ ᱛᱮᱫ ᱦᱚᱸ ᱟᱞᱮ ᱫᱚ ᱵᱟᱞᱮ ᱪᱤᱠᱟᱹ ᱫᱟᱲᱮᱭᱟᱜᱼᱟ᱾ ᱟᱢ ᱵᱷᱚᱨᱥᱟ ᱟᱨ ᱦᱤᱨᱞᱟᱹ ᱠᱟᱱᱟᱞᱮ ᱵᱟᱵᱟ᱾ ᱟᱞᱮ ᱩᱯᱚᱨ ᱛᱮ ᱡᱟᱦᱟᱸᱭ ᱟᱹᱲᱤᱥᱚᱜ ᱠᱟᱱ ᱠᱚ, ᱩᱱᱠᱩ ᱠᱚᱦᱚᱸ ᱞᱮ ᱫᱩᱞᱟᱹᱲᱮᱫ ᱠᱚᱣᱟ ᱯᱨᱚᱵᱷᱩ, ᱡᱮᱢᱚᱱ ᱩᱱᱠᱩᱣᱟᱜ ᱢᱚᱱ ᱠᱚ ᱵᱚᱫᱚᱞᱚᱜ ᱛᱟᱠᱚ ᱟᱨ ᱵᱟᱹᱲᱛᱤ ᱫᱩᱞᱟᱹᱲ ᱠᱚ ᱧᱟᱢ ᱢᱟ ᱟᱢ ᱴᱷᱮᱱ ᱠᱷᱚᱱ᱾ ᱮ ᱯᱨᱚᱵᱷᱩ, ᱢᱟ ᱦᱤᱡᱩᱜ ᱢᱮ, ᱱᱚᱣᱟ ᱥᱮᱛᱟᱜ ᱨᱮᱭᱟᱜ ᱠᱚᱭ ᱡᱚᱝ ᱟᱸᱡᱚᱢ ᱢᱮ ᱯᱨᱚᱵᱷᱩ ᱡᱤᱥᱩ ᱢᱟᱹᱥᱤ᱾ ᱛᱤᱱᱟᱹᱜ ᱫᱚ ᱯᱷᱳᱱ ᱠᱚᱛᱮ ᱠᱚ ᱜᱟᱞᱢᱟᱨᱟᱜ ᱠᱟᱱ, ᱢᱩᱥᱠᱤᱞᱟᱜ ᱠᱚᱠᱚ ᱞᱟᱹᱭᱮᱫ ᱠᱟᱱ, ᱮ ᱯᱨᱚᱵᱷᱩ, ᱩᱱᱠᱩ ᱠᱚᱦᱚᱸ ᱵᱩᱜᱤ ᱠᱟᱠᱚ ᱢᱮ᱾ ᱟᱢ ᱜᱮ ᱯᱨᱚᱵᱷᱩ ᱡᱚᱛᱚ ᱦᱚᱲᱮᱢ ᱵᱩᱜᱤ ᱠᱚᱣᱟ, ᱟᱢ ᱜᱮ ᱯᱨᱚᱵᱷᱩ ᱡᱚᱛᱚ ᱦᱚᱲᱮᱢ ᱢᱚᱡᱽ ᱠᱚᱣᱟ, ᱟᱢ ᱜᱮ ᱯᱨᱚᱵᱷᱩ ᱡᱚᱛᱚ ᱦᱚᱲᱮᱢ ᱜᱚᱲᱚ ᱠᱚᱣᱟ, ᱟᱢ ᱜᱮ ᱯᱨᱚᱵᱷᱩ ᱡᱚᱛᱚ ᱦᱚᱲᱮᱢ ᱫᱩᱞᱟᱹᱲ ᱠᱚᱣᱟ᱾ ᱚᱱᱟ ᱞᱟᱹᱜᱤᱫ ᱛᱮ ᱮ ᱯᱨᱚᱵᱷᱩ ᱡᱤᱥᱩ, ᱤᱧ ᱫᱚ ᱟᱹᱰᱤ ᱵᱟᱹᱲᱛᱤ ᱜᱤᱧ ᱥᱟᱨᱦᱟᱣᱮᱫ ᱢᱮ ᱠᱟᱱᱟ᱾ ᱥᱮᱨᱢᱟ ᱵᱟᱵᱟ, ᱢᱟ ᱫᱟᱭᱟᱣᱟᱞᱮ ᱢᱮ᱾ ᱥᱮᱨᱢᱟ ᱵᱟᱵᱟ, ᱢᱟ ᱵᱷᱚᱨ ᱟᱞᱮ ᱢᱮ᱾ ᱟᱞᱮᱭᱟᱜ ᱡᱤᱵᱚᱱ ᱨᱮᱱ ᱟᱢ ᱠᱟᱱᱟᱢ ᱯᱨᱚᱵᱷᱩ, ᱟᱨ ᱟᱢ ᱜᱮ ᱟᱞᱮ ᱥᱟᱱᱟᱢ ᱠᱚ ᱨᱮᱱ ᱫᱟᱭᱟ ᱢᱟᱭᱟ ᱛᱮ ᱯᱮᱨᱮᱡ ᱟᱠᱟᱱ ᱤᱥᱚᱨ ᱠᱟᱱ ᱛᱟᱞᱮᱭᱟᱢ᱾ ᱟᱫᱚ ᱫᱮᱞᱟ ᱜᱚᱲᱚ ᱟᱞᱮ ᱢᱮ ᱟᱞᱮ ᱠᱚᱦᱚᱸ᱾ ᱢᱚᱡᱽ ᱫᱚᱦᱚ ᱞᱮᱢ ᱯᱨᱚᱵᱷᱩ, ᱱᱟᱯᱟᱭ ᱫᱚᱦᱚ ᱞᱮᱢ ᱯᱨᱚᱵᱷᱩ, ᱥᱩᱞᱩᱠ ᱫᱚᱦᱚ ᱞᱮᱢ ᱯᱨᱚᱵᱷᱩ, ᱥᱟᱱᱛᱤ ᱫᱚᱦᱚ ᱞᱮᱢ ᱯᱨᱚᱵᱷᱩ, ᱥᱚᱱᱚᱛ ᱡᱤᱣᱤ ᱟᱛᱢᱟ ᱨᱮᱭᱟᱜ ᱵᱷᱚᱨᱫᱟᱱ ᱠᱚ ᱮᱢᱟᱣᱟᱞᱮ ᱢᱮ᱾ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ᱾ ᱮ ᱯᱨᱚᱵᱷᱩ ᱤᱥᱚᱨ ᱵᱟ, ᱫᱟᱭᱟᱜ ᱢᱮ᱾ ᱮ ᱯᱨᱚᱵᱷᱩ ᱤᱥᱚᱨ ᱵᱟ, ᱟᱞᱚᱢ ᱟᱲᱟᱜ ᱜᱤᱰᱤ ᱟᱨᱮᱢ ᱵᱟᱹᱜᱤᱭᱟᱞᱮᱭᱟ᱾ ᱮ ᱯᱨᱚᱵᱷᱩ ᱤᱥᱚᱨ ᱵᱟ, ᱟᱢ ᱵᱷᱚᱨᱥᱟ ᱟᱨ ᱦᱤᱨᱞᱟᱹ ᱠᱟᱱᱟᱞᱮ᱾ ᱡᱚᱛᱚ ᱠᱚᱣᱟᱜ ᱚᱱᱛᱚᱨ ᱡᱤᱣᱤ ᱨᱟᱲᱮᱡ ᱢᱮ ᱯᱨᱚᱵᱷᱩ, ᱢᱚᱱ ᱵᱟᱜᱟᱱ ᱨᱮ ᱛᱟᱦᱮᱱ ᱢᱮ ᱯᱨᱚᱵᱷᱩ᱾ ᱟᱞᱚᱢ ᱥᱟᱺᱜᱤᱧᱚᱜᱼᱟ ᱯᱨᱚᱵᱷᱩ ᱟᱞᱮ ᱴᱷᱮᱱ ᱠᱷᱚᱱ᱾ ᱟᱨ ᱢᱚᱡᱽ ᱜᱮ ᱟᱨ ᱱᱟᱯᱟᱭ ᱜᱮ ᱟᱹᱭᱠᱟᱹᱣ ᱟᱨ ᱵᱩᱡᱷᱟᱹᱣ ᱦᱚᱪᱚ ᱞᱮᱢ ᱯᱨᱚᱵᱷᱩ ᱡᱤᱥᱩ ᱢᱟᱹᱥᱤ᱾ ᱟᱢ ᱫᱚ ᱟᱞᱮᱨᱮᱱ ᱵᱟᱵᱟᱧᱪᱟᱣᱤᱡ ᱡᱤᱥᱩ ᱠᱟᱱ ᱛᱟᱞᱮᱭᱟᱢ᱾ ᱟᱨ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ᱾ ᱦᱟᱞᱮᱞᱩᱭᱟ᱾ ᱯᱨᱚᱵᱷᱩ ᱡᱤᱥᱩ, ᱠᱚᱭ ᱡᱚᱝ ᱟᱨ ᱵᱤᱱᱛᱤ ᱠᱚᱫᱚ ᱢᱟ ᱵᱟᱲᱮ ᱟᱢ ᱜᱮ ᱟᱸᱡᱚᱢ ᱛᱟᱞᱮ ᱢᱮ ᱟᱨ ᱵᱷᱚᱨ ᱟᱞᱮ ᱢᱮ᱾ ᱮ ᱯᱨᱚᱵᱷᱩ ᱤᱥᱚᱨ ᱵᱟᱵᱟ, ᱫᱟᱭᱟ ᱠᱟᱛᱮ ᱟᱢ ᱜᱮ ᱫᱩᱞᱟᱹᱲ ᱞᱮᱢ ᱯᱨᱚᱵᱷᱩ᱾ ᱦᱟᱞᱮᱞᱩᱭᱟ᱾ God bless you. ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱢᱟ᱾ ᱦᱟᱞᱮᱞᱩᱭᱟ, ᱯᱨᱚᱵᱷᱩ ᱡᱤᱥᱩ ᱢᱟᱹᱥᱤᱭᱟ᱾ ᱦᱟ ᱯᱨᱚᱵᱷᱩ, ᱢᱟ ᱫᱟᱭᱟᱜ ᱢᱮ ᱟᱨ ᱜᱚᱲᱚᱜ ᱢᱮ᱾ ᱦᱟᱞᱮᱞᱩᱭᱟ, God bless you. ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱢᱟ᱾ ᱯᱨᱚᱵᱷᱩ, ᱥᱮᱨᱮᱧ ᱠᱚᱨᱮ ᱞᱮ ᱥᱟᱨᱦᱟᱣ ᱢᱮᱨᱮ, ᱟᱢᱟᱜ ᱜᱮ ᱥᱟᱨᱦᱟᱣ ᱦᱩᱭᱩᱜ ᱢᱟ ᱡᱤᱥᱩ ᱯᱨᱚᱵᱷᱩ᱾ ᱚᱱᱟ ᱞᱟᱹᱜᱤᱫ ᱛᱮ ᱟᱢ ᱞᱮ ᱦᱚᱦᱚᱣᱟᱢ ᱠᱟᱱᱟ ᱯᱨᱚᱵᱷᱩ, ᱟᱸᱡᱚᱢ ᱛᱟᱞᱮ ᱢᱮ᱾ ᱦᱟᱞᱮᱞᱩᱭᱟ ᱡᱤᱥᱩ ᱛᱤᱧ᱾ ᱛᱮᱨᱮ ᱵᱟᱵᱟ ᱫᱚ ᱢᱟᱱᱣᱟ ᱢᱟᱭᱟ ᱛᱮ ᱭᱩᱱᱟ ᱱᱟᱵᱤᱭᱮ ᱠᱩᱞ ᱠᱮᱫᱮᱭᱟ᱾ ᱤᱥᱚᱨ ᱵᱟᱵᱟ ᱫᱚ ᱢᱟᱱᱣᱟ ᱢᱟᱭᱟ ᱛᱮ ᱭᱩᱱᱟ ᱱᱟᱵᱤᱭᱮ ᱠᱩᱞ ᱠᱮᱫᱮᱭᱟ᱾ ᱟᱛᱳ ᱟᱛᱳ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱛᱳ ᱟᱛᱳ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱛᱳ ᱟᱛᱳ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱤᱥᱚᱨ ᱵᱟᱵᱟ ᱫᱚ ᱢᱟᱱᱣᱟ ᱢᱟᱭᱟ ᱛᱮ ᱡᱚᱱᱟ ᱱᱟᱵᱤᱭᱮ ᱠᱩᱞ ᱠᱮᱫᱮᱭᱟ᱾ ᱤᱥᱚᱨ ᱵᱟᱵᱟ ᱫᱚ ᱢᱟᱱᱣᱟ ᱢᱟᱭᱟ ᱛᱮ ᱡᱚᱱᱟ ᱱᱟᱵᱤᱭᱮ ᱠᱩᱞ ᱠᱮᱫᱮᱭᱟ᱾ ᱟᱛᱳ ᱟᱛᱳ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱛᱳ ᱟᱛᱳ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱤᱥᱚᱨ ᱵᱟᱵᱟ ᱫᱚ ᱡᱚᱱᱟ ᱱᱟᱵᱤᱭᱮ ᱠᱩᱞ ᱠᱮᱫᱮᱭᱟ᱾ ᱤᱥᱚᱨ ᱵᱟᱵᱟ ᱫᱚ ᱢᱟᱱᱣᱟ ᱫᱟᱭᱟ ᱛᱮ ᱡᱚᱱᱟ ᱱᱟᱵᱤᱭᱮ ᱠᱩᱞ ᱠᱮᱫᱮᱭᱟ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱤᱥᱚᱨ ᱵᱟᱵᱟ ᱫᱚ ᱢᱟᱱᱣᱟ ᱢᱟᱭᱟ ᱛᱮ ᱡᱚᱱᱟ ᱱᱟᱵᱤᱭᱮ ᱠᱩᱞ ᱠᱮᱫᱮᱭᱟ᱾ ᱤᱥᱚᱨ ᱵᱟᱵᱟ ᱫᱚ ᱢᱟᱱᱣᱟ ᱢᱟᱭᱟ ᱛᱮ ᱡᱚᱱᱟ ᱱᱟᱵᱤᱭᱮ ᱠᱩᱞ ᱠᱮᱫᱮᱭᱟ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱠᱟᱱᱟ ᱞᱟᱹᱭᱟᱠᱚ ᱢᱮ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱟᱹᱛᱩ ᱟᱹᱛᱩ ᱡᱚᱱᱟ ᱤᱥᱚᱨᱟᱜ ᱠᱟᱛᱷᱟ ᱫᱚ ᱥᱚᱫᱚᱨ ᱢᱮ, ᱦᱚᱦᱚᱣᱟᱫᱮ ᱡᱚᱱᱟ ᱞᱟᱹᱭᱟᱠᱚ ᱢᱮ᱾ ᱦᱚᱦᱚᱣᱟᱫᱮ ᱡᱚᱱᱟ ᱞᱟᱹᱭᱟᱠᱚ ᱢᱮ᱾ ᱦᱟᱞᱮᱞᱩᱭᱟ, ᱯᱨᱚᱵᱷᱩ ᱡᱤᱥᱩ᱾ ᱟᱫᱚ ᱚᱱᱟᱛᱮ ᱫᱮᱞᱟ ᱥᱟᱱᱟᱢ ᱠᱚ ᱞᱟᱹᱜᱤᱫ ᱟᱢᱜᱮ ᱵᱷᱚᱨ ᱟᱨ ᱜᱚᱲᱚ ᱫᱚ ᱮᱢᱟᱣᱟᱞᱮ ᱢᱮ᱾ ᱢᱚᱡᱽ ᱟᱨ ᱱᱟᱯᱟᱭ ᱫᱚ ᱟᱢᱜᱮ ᱵᱩᱡᱷᱟᱹᱣ ᱟᱨ ᱟᱹᱭᱠᱟᱹᱣ ᱦᱚᱪᱚ ᱞᱮᱢ ᱯᱨᱚᱵᱷᱩ ᱡᱤᱥᱩ ᱢᱟᱹᱥᱤ᱾ ᱟᱨ ᱛᱮᱦᱮᱧᱟᱜ ᱫᱤᱱ ᱢᱟᱱ ᱨᱮ ᱯᱨᱚᱵᱷᱩ ᱟᱢᱮᱢ ᱜᱚᱲᱚ ᱞᱮᱭᱟ, ᱟᱨᱦᱚᱸ ᱡᱮᱢᱚᱱ ᱱᱚᱝᱠᱟ ᱜᱮ ᱟᱞᱮ ᱟᱢ ᱞᱮ ᱥᱟᱨᱦᱟᱣ ᱢᱮ᱾ ᱮ ᱵᱟᱵᱟ, ᱚᱱᱟ ᱞᱟᱹᱜᱤᱫ ᱛᱮ ᱡᱚᱛᱚᱣᱟᱜ ᱡᱤᱱᱤᱥ ᱟᱢᱤᱧ ᱡᱤᱢᱟᱹᱣᱟᱢ ᱠᱟᱱᱟ, ᱟᱨ ᱟᱢ ᱜᱮ ᱫᱮᱞᱟ ᱵᱷᱚᱨᱫᱟᱱ ᱠᱚᱫᱚ ᱮᱢᱟᱣᱟᱞᱮ ᱢᱮ᱾ ᱡᱤᱥᱩ ᱯᱨᱚᱵᱷᱩ, ᱢᱟ ᱟᱢᱟᱜ ᱵᱷᱚᱨᱫᱟᱱ ᱠᱚ ᱵᱟᱲᱮ ᱟᱞᱮ ᱴᱷᱮᱱ ᱫᱚᱦᱚᱭ ᱢᱮ᱾ ᱡᱤᱥᱩ ᱯᱨᱚᱵᱷᱩ, ᱡᱟᱣᱜᱮ ᱱᱚᱝᱠᱟ ᱟᱢ ᱜᱮᱞᱮ ᱥᱟᱨᱦᱟᱣ ᱟᱨ ᱞᱮ ᱜᱩᱱ ᱢᱟᱱᱟᱣ ᱡᱚᱦᱟᱨ ᱟᱢᱟ᱾ ᱮᱱᱛᱮᱫ ᱟᱞᱮᱭᱟᱜ ᱡᱤᱭᱚᱱ ᱨᱮᱱ ᱢᱟᱹᱞᱤᱠ ᱫᱚ ᱟᱢ ᱠᱟᱱ ᱜᱮᱭᱟᱢ, ᱟᱨ ᱚᱱᱟᱛᱮ ᱟᱢ ᱴᱷᱮᱱ ᱜᱮ ᱥᱮᱛᱟᱜ ᱟᱹᱭᱩᱵ ᱞᱮ ᱵᱤᱱᱛᱤ ᱯᱨᱟᱨᱛᱷᱱᱟ ᱠᱚᱭ ᱡᱚᱝ ᱫᱟ᱾ ᱯᱨᱚᱵᱷᱩ ᱡᱤᱥᱩ, ᱫᱮᱞᱟ ᱱᱚᱣᱟ ᱥᱮᱛᱟᱜ ᱨᱮᱭᱟᱜ ᱦᱩᱰᱤᱧ ᱠᱚᱭ ᱟᱨ ᱵᱤᱱᱛᱤ ᱠᱚ ᱢᱟ ᱵᱟᱲᱮ ᱟᱸᱡᱚᱢ ᱠᱟᱹᱛᱤᱧ ᱢᱮ᱾ ᱟᱨᱤᱧ ᱠᱚᱭ ᱠᱟᱜ ᱱᱤᱥᱠᱟᱨ ᱡᱟᱱᱟᱢ ᱵᱟᱵᱟᱧᱪᱟᱣ ᱡᱤᱥᱩ ᱧᱩᱛᱩᱢ ᱛᱮ, ᱟᱢᱮᱱ᱾